ᱫᱚᱦᱚᱭ ᱛᱟᱢ, ᱫᱚᱦᱚᱭ ᱛᱟᱢ᱾ ᱩᱨᱩᱢ ᱛᱟᱢ, ᱩᱨᱩᱢ ᱛᱟᱢ᱾ ᱩᱨᱩᱢ ᱛᱟᱢ, ᱩᱨᱩᱢ ᱛᱟᱢ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱟᱹᱫᱤᱵᱟᱹᱥᱤ ᱟᱣᱟᱡᱽ ᱨᱮ᱾ ᱟᱨ ᱛᱮᱦᱮᱧ ᱫᱚ ᱢᱤᱫ ᱱᱟᱣᱟ ᱠᱷᱚᱵᱚᱨ ᱤᱫᱤ ᱠᱟᱛᱮ ᱵᱚ ᱦᱮᱡ ᱟᱠᱟᱱᱟ, ᱡᱟᱦᱟᱸ ᱫᱚ ᱯᱩᱨᱵᱚ ᱚᱫᱽᱫᱷᱚᱠᱥᱚ ᱛᱟᱦᱮᱸ ᱠᱟᱱᱟᱭ ᱵᱤᱫᱷᱟᱱ ᱥᱚᱵᱷᱟ ᱨᱤᱱᱤᱡ ᱥᱤ ᱯᱤ ᱥᱤᱝ, ᱩᱱᱤ ᱜᱮ ᱢᱤᱫ ᱱᱟᱣᱟ ᱠᱟᱛᱷᱟᱭ ᱨᱚᱲ ᱟᱠᱟᱫ, ᱡᱟᱦᱟᱸ ᱫᱚ ᱚᱞ ᱪᱤᱠᱤ ᱞᱤᱯᱤ ᱛᱮ ᱠᱤᱪᱷᱩ ᱫᱤᱱ ᱞᱟᱦᱟᱛᱮ ᱪᱷᱟᱯᱟᱣ ᱟᱠᱟᱱ ᱯᱮᱯᱟᱨ ᱠᱟᱱ, ᱚᱱᱟ ᱠᱚ ᱤᱫᱤ ᱠᱟᱛᱮ ᱪᱮᱫ ᱠᱚᱪᱚ ᱟᱹᱲᱤᱥ ᱮ ᱵᱩᱡᱷᱟᱹᱣ ᱟᱠᱟᱫᱼᱟ ᱥᱮ ᱪᱮᱫ ᱠᱚᱪᱚᱝ ᱚᱱᱟ ᱨᱮ ᱵᱮᱵᱟᱹᱲᱤᱡ ᱮ ᱵᱩᱡᱷᱟᱹᱣ ᱟᱠᱟᱫᱼᱟ, ᱚᱱᱟ ᱠᱷᱟᱹᱛᱤᱨ ᱛᱮ ᱩᱱᱤ ᱢᱤᱫ ᱯᱨᱮᱥ ᱵᱤᱜᱽᱜᱟᱯᱛᱤ ᱡᱟᱹᱨᱤ ᱠᱟᱛᱮ ᱚᱱᱟ ᱯᱨᱮᱥ ᱵᱤᱜᱽᱜᱟᱯᱛᱤ ᱨᱮ ᱞᱟᱹᱭ ᱟᱠᱟᱫᱼᱟ ᱡᱮ ᱤᱧ ᱫᱚ ᱥᱤᱨᱯ ᱵᱟᱨᱭᱟ ᱵᱷᱟᱥᱟ ᱜᱤᱧ ᱵᱟᱲᱟᱭᱟ, ᱤᱧ ᱫᱚ ᱢᱮᱱᱮᱫ ᱦᱤᱱᱫᱤ ᱟᱨ ᱤᱝᱞᱤᱥ ᱜᱤᱧ ᱵᱟᱲᱟᱭᱟ, ᱟᱨ ᱱᱚᱣᱟ ᱪᱮᱫ ᱠᱚ ᱪᱷᱟᱯᱟᱣ ᱟᱠᱟᱱᱟ ᱯᱮᱯᱟᱨ ᱨᱮ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱣᱟ ᱨᱮ ᱵᱤᱨᱳᱫᱷ ᱮ ᱚᱱᱟ ᱠᱟᱛᱷᱟ ᱚᱱᱟ ᱨᱮ ᱨᱚᱲ ᱟᱠᱟᱫ ᱩᱱᱤ᱾ देखिए, मैं सिर्फ दो भाषा जानता हूँ, हिंदी और इंग्लिश। हाँ, बहुत कोशिश किया कि ये किस भाषा में, ये विज्ञापन पूरा एक पेज का है भैया, पूरा एक पेज का। मैंने कौन सा भाषा सरकार का रीजनल लैंग्वेज हमारा। ये कौन पढ़ेगा? रीजनल लैंग्वेज तो भोजपुरी भी है। ᱟᱨᱦᱚᱸᱭ ᱨᱚᱲ ᱟᱠᱟᱫᱼᱟ ᱡᱮ ᱱᱚᱣᱟ ᱛᱮᱦᱮᱧ ᱡᱟᱦᱟᱸ ᱞᱮᱠᱟ ᱧᱮᱞᱚᱜ ᱠᱟᱱᱟ ᱯᱮᱯᱟᱨ ᱨᱮ, ᱚᱱᱟ ᱫᱚ ᱪᱮᱫ ᱠᱚᱪᱚᱝ ᱠᱟᱱᱟ, ᱚᱱᱟ ᱵᱟᱝ ᱵᱩᱡᱷᱟᱹᱣ ᱫᱟᱲᱮᱭᱟᱜ ᱠᱷᱟᱹᱛᱤᱨ ᱛᱮ ᱛᱮᱦᱮᱧ ᱢᱮᱱᱮᱫ ᱱᱚᱣᱟ ᱡᱚᱛᱚ ᱯᱮᱯᱟᱨ ᱨᱮ ᱚᱞ ᱟᱠᱟᱱᱟ ᱢᱮᱱᱮᱫ, ᱟᱨ ᱚᱱᱟ ᱨᱮ ᱵᱤᱨᱳᱫᱷ ᱮ ᱩᱱᱤ᱾ ᱚᱱᱟ ᱠᱚ ᱧᱮᱞ ᱠᱟᱛᱮ ᱜᱮ, ᱵᱷᱤᱰᱤᱭᱳ ᱠᱚᱱᱯᱷᱟᱨᱮᱱᱥ ᱠᱚ ᱧᱮᱞ ᱠᱟᱛᱮ ᱜᱮ ᱜᱷᱟᱴᱥᱤᱞᱟ ᱦᱳᱥᱴᱮᱞ ᱨᱮᱱ ᱟᱹᱫᱤᱵᱟᱹᱥᱤ ᱪᱷᱟᱛᱨᱟ ᱡᱟᱦᱟᱸᱭ ᱫᱚ ᱥᱤ ᱯᱤ ᱥᱤᱝ ᱟᱜ ᱯᱩᱛᱞᱟ ᱠᱚ ᱫᱚᱦᱚᱱ ᱟᱠᱟᱫᱼᱟ ᱯᱷᱩᱞ ᱰᱩᱝᱨᱤ ᱨᱮ᱾ ᱟᱫᱚ ᱥᱟᱶ ᱥᱟᱶᱛᱮ ᱴᱟᱴᱟ ᱵᱟᱡᱟᱨ ᱥᱚᱦᱚᱨ ᱨᱮᱱᱟᱜ ᱡᱟᱢᱥᱮᱫᱽᱯᱩᱨ ᱠᱚᱨᱚᱱᱰᱤ ᱪᱚᱠ ᱨᱮᱦᱚᱸ ᱠᱚ ᱧᱮᱞ ᱮᱱᱟ, ᱡᱟᱦᱟᱸ ᱫᱚ ᱚᱞᱚᱜᱽ ᱚᱞᱚᱜᱽ ᱥᱚᱝᱜᱚᱴᱷᱚᱱ ᱨᱤᱱ ᱟᱵᱚ ᱟᱹᱫᱤᱵᱟᱹᱥᱤ ᱥᱟᱱᱛᱟᱲ ᱥᱚᱢᱩᱫᱟᱭ ᱨᱤᱱ ᱠᱚ ᱡᱟᱦᱟᱸ ᱠᱚ ᱧᱮᱞ ᱮᱱᱟ ᱡᱮ ᱥᱤ ᱯᱤ ᱥᱤᱝ ᱟᱜ ᱯᱩᱛᱞᱟ ᱠᱚ ᱡᱟᱞᱟᱣ ᱠᱮᱫ ᱢᱮᱱᱛᱮ ᱥᱮ ᱥᱤ ᱯᱤ ᱥᱤᱝ ᱠᱚ ᱨᱟᱯᱟᱜ ᱠᱮᱫᱟ᱾ ᱟᱨ ᱚᱱᱟ ᱥᱟᱶ ᱥᱟᱶᱛᱮ ᱟᱭᱢᱟ ᱜᱟᱱ ᱚᱞᱚᱜᱽ ᱚᱞᱚᱜᱽ ᱥᱚᱝᱜᱚᱴᱷᱚᱱ ᱨᱤᱱ ᱡᱟᱦᱟᱸ ᱫᱚ ᱚᱸᱰᱮ ᱠᱚ ᱛᱟᱦᱮᱸ ᱠᱟᱱᱟ ᱟᱨ ᱟᱠᱚᱣᱟᱜ ᱠᱟᱛᱷᱟ ᱠᱚ ᱫᱚᱦᱚ ᱠᱮᱫᱼᱟ᱾ ᱚᱱᱟ ᱥᱟᱶᱛᱮ ᱡᱩᱜᱽ ᱥᱮᱞᱟᱭ ᱛᱚᱨᱚᱯ ᱯᱟᱨᱜᱟᱱᱟ ᱫᱚᱥᱢᱚᱛ ᱦᱟᱸᱥᱫᱟᱜᱟᱜ ᱠᱩᱨᱩᱢᱩᱴᱩ ᱥᱮ ᱜᱚᱲᱚ ᱥᱚᱯᱚᱦᱚᱫ ᱛᱮ ᱱᱚᱣᱟ ᱨᱮᱞᱤ ᱠᱚ ᱥᱚᱯᱷᱚᱞ ᱠᱮᱫᱼᱟ, ᱡᱟᱦᱟᱸ ᱫᱚ ᱠᱚᱨᱚᱱᱰᱤ ᱪᱚᱠ ᱨᱮ᱾ ᱚᱱᱟ ᱥᱟᱶ ᱥᱟᱶᱛᱮ ᱟᱭᱢᱟ ᱜᱟᱱ ᱟᱨᱦᱚᱸ ᱮᱴᱟᱜ ᱥᱚᱝᱜᱚᱴᱷᱚᱱ ᱨᱤᱱ ᱡᱟᱦᱟᱸ ᱠᱚ ᱧᱮᱞ ᱞᱮᱱᱟ, ᱥᱮᱸᱜᱮᱞ ᱚᱵᱷᱤᱭᱟᱱ ᱨᱤᱱ ᱠᱟᱨᱭᱚᱠᱚᱨᱛᱟ ᱠᱚ, ᱩᱱᱠᱩ ᱦᱚᱸᱠᱚ ᱧᱮᱞ ᱞᱮᱱᱟ ᱡᱮ ᱱᱚᱣᱟ ᱨᱮᱠᱚ ᱵᱤᱨᱳᱫᱷ ᱟᱠᱟᱫᱼᱟ ᱟᱨ ᱥᱤ ᱯᱤ ᱥᱤᱝ ᱟᱜ ᱯᱩᱛᱞᱟ ᱠᱚ ᱫᱚᱦᱚᱱ ᱟᱠᱟᱫᱼᱟ᱾ ᱚᱱᱟ ᱥᱟᱶ ᱥᱟᱶᱛᱮ ᱥᱟᱨᱟᱭᱠᱮᱞᱟ ᱡᱮᱞᱟ ᱨᱮᱱᱟᱜ ᱜᱟᱢᱟᱨᱤᱭᱟ ᱛᱷᱟᱱᱟ ᱵᱩᱨᱩᱰᱤ ᱯᱚᱧᱪᱟᱭᱮᱛ ᱨᱮᱱᱟᱜ ᱥᱨᱤᱫᱷᱚᱨᱯᱩᱨ ᱨᱮᱱᱟᱜ ᱵᱤᱫᱩ ᱪᱟᱸᱫᱟᱱ ᱥᱮᱪᱮᱫ ᱟᱥᱲᱟ ᱨᱮᱦᱚᱸ ᱠᱚ ᱧᱮᱞ ᱞᱮᱱᱟ, ᱡᱟᱦᱟᱸ ᱫᱚ ᱯᱟᱹᱴᱷᱩᱠᱤᱭᱟᱹ ᱥᱮ ᱢᱟᱪᱮᱛ ᱜᱚᱢᱠᱮ ᱠᱚᱣᱟᱜ ᱦᱚᱛᱮ ᱛᱮ ᱡᱟᱦᱟᱸ ᱫᱚ ᱥᱤ ᱯᱤ ᱥᱤᱝ ᱟᱜ ᱯᱩᱛᱞᱟ ᱠᱚ ᱫᱚᱦᱚᱱ ᱟᱠᱟᱫᱼᱟ, ᱚᱱᱟ ᱦᱚᱸ ᱧᱮᱞ ᱮᱱᱟ᱾ ᱟᱹᱫᱤᱢ ᱠᱚᱣᱟᱜ ᱢᱮᱫ ᱠᱟᱱᱟ᱾ चौक पर माझी परगना महाल जुगसलाई तरफ की ओर से परगना बाबा दसमन हांसदा के नेतृत्व में माननीय विधायक सीपी सिंह के द्वारा एक विवादास्पद बयान, जो झारखंड प्रदेश के सबसे बड़ी जनजाति आबादी, जो संताल समुदाय का जो ओल चिकी लिपि से जो है सरकार द्वारा बजट का प्रकाशन प्रत्येक अखबार में, प्रिंट मीडिया में छपी गई थी, उस संदर्भ में उसने कहा कि मैं इस भाषा, इस लिपि को नहीं जानता हूँ, तो बड़ी दुर्भाग्य की बात है। झारखंड जब प्रदेश अलग किया जा रहा था, जब यहाँ अलग-अलग नेतृत्व द्वारा आंदोलन के लिए पुल किया जा रहा था, उस समय भी ये बुनियाद था कि यह प्रदेश बनेगा तो आदिवासियों के हितों के लिए बनेगा। यही कारण है कि 2000 में बना और उस राज्य में अगर इस तरह का बाहरी तत्व यहाँ आके विधायक बनेंगे तो इस तरह से दुष्प्रचार आदिवासी संस्कृति, उनकी लिपि, उनकी भाषा, संस्कृति और पहचान को मिटाने के लिए हर संभव प्रयास करेंगे, तो आदिवासी समुदाय बर्दाश्त नहीं करेगा। आप देखिएगा, प्रत्येक चीज में यहाँ पे गवर्नेंस का बात हो, पांचवी अनुसूची के क्षेत्र का बात किया जाता है, जहाँ पे मोर देन 50% जो है ट्राइबल लोग हैं, उनका विशेष तरीका से रहन सहन है, उनका एडमिनिस्ट्रेशन अलग है। उस व्यवस्था को अगर आप नहीं पहचानेंगे तो यहाँ से भागना पड़ेगा। आपको मालूम होगा, प्रत्येक उस पीढ़ी में हमारे समुदाय के लोगों ने एक आंदोलन या हुल जैसे, उलगुलान जैसे महा विद्रोह को भी अंजाम दिया है, तो उन्हें उन सभी चीज़ों को भी याद रखना चाहिए, क्योंकि आज यदि आदिवासी का प्रत्येक चीज़ों में अत्याचार और शोषण हो रहा है, तो ऐसे नासमझी, नासमझ, संविधान को नहीं समझने वाले एमएलए जो एक संविधान के तहत बनते हैं, वो लोग इस तरह से उल जुल का बातें कर रहा है। आदिवासी समाज, संताल समुदाय और उनकी जो व्यवस्था है, माझी परगना महाल और तमाम लोग इन सारी चीज़ों को बर्दाश्त नहीं करेंगे। क्यों? ᱡᱚᱦᱟᱨ᱾ ᱛᱮᱦᱮᱧ ᱟᱹᱫᱤᱵᱟᱹᱥᱤ ᱥᱮᱸᱜᱮᱞ ᱟᱵᱷᱤᱭᱟᱱ ᱯᱟᱥᱴᱟ ᱥᱮᱫ ᱠᱷᱚᱱ ᱠᱟᱨᱮᱱᱰᱤ ᱪᱚᱠ ᱨᱮ ᱡᱷᱟᱲᱠᱷᱚᱸᱰ ᱨᱤᱱᱤᱡ ᱵᱤᱡᱮᱯᱤ ᱵᱤᱫᱷᱟᱭᱚᱠ ᱥᱤᱯᱤ ᱥᱤᱝ ᱟᱜ ᱯᱩᱛᱞᱟᱹ ᱞᱮ ᱡᱮᱨᱮᱫ ᱠᱮᱜᱼᱟ᱾ ᱠᱟᱨᱚᱱ ᱱᱩᱭ ᱥᱤᱯᱤ ᱥᱤᱝ ᱵᱟᱭ ᱵᱟᱲᱟᱭᱟ ᱥᱟᱱᱛᱟᱞᱤ ᱵᱷᱟᱥᱟ ᱟᱨ ᱚᱞᱪᱤᱠᱤ ᱞᱤᱯᱤ ᱫᱚ ᱡᱷᱟᱲᱠᱷᱚᱸᱰᱤ ᱥᱟᱱᱛᱟᱞ ᱟᱹᱫᱤᱵᱟᱹᱥᱤ ᱠᱚᱣᱟᱜ ᱵᱷᱟᱥᱟ ᱟᱨ ᱚᱞᱪᱤᱠᱤ ᱠᱟᱱᱟ᱾ ᱠᱟᱨᱚᱱ ᱡᱷᱟᱲᱠᱷᱚᱸᱰ ᱥᱚᱨᱠᱟᱨᱟᱜ ᱠᱷᱚᱵᱚᱨ ᱠᱟᱜᱚᱡᱽ ᱨᱮ ᱪᱷᱟᱯᱟ ᱞᱮᱱᱟ ᱚᱞ ᱪᱤᱠᱤ ᱛᱮ᱾ ᱟᱫᱚ ᱱᱩᱭ ᱥᱟᱣᱟᱞᱮ ᱠᱷᱟᱲᱟ ᱠᱮᱜᱼᱟ ᱡᱮ ᱩᱱᱤ ᱞᱟᱹᱭᱮᱜᱼᱟᱭ, "ᱤᱧ ᱫᱚ ᱵᱟᱨᱭᱟ ᱵᱷᱟᱥᱟ ᱜᱤᱧ ᱵᱟᱰᱟᱭᱟ, ᱦᱤᱱᱫᱤ ᱵᱷᱟᱥᱟ ᱟᱨ ᱤᱝᱞᱤᱥ ᱵᱷᱟᱥᱟ, ᱱᱚᱣᱟ ᱚᱠᱟ ᱵᱷᱟᱥᱟ ᱛᱮ ᱪᱷᱟᱯᱟ ᱟᱠᱟᱱᱟ, ᱱᱚᱣᱟ ᱡᱷᱟᱲᱠᱷᱚᱸᱰ ᱥᱚᱨᱠᱟᱨᱤᱧ ᱠᱩᱞᱤᱭᱮᱭᱟ" ᱢᱮᱱᱮ᱾ ᱟᱫᱚ ᱥᱤ ᱯᱤ ᱥᱤᱝ ᱵᱟᱰᱟᱭ ᱫᱚᱨᱠᱟᱨ ᱡᱮ ᱱᱚᱣᱟ ᱫᱚ ᱵᱷᱟᱨᱚᱛ ᱨᱤᱱ ᱥᱟᱱᱛᱟᱞ ᱟᱹᱫᱤᱵᱟᱹᱥᱤ ᱠᱚᱣᱟᱜ ᱥᱟᱱᱛᱟᱞᱤ ᱵᱷᱟᱥᱟ ᱠᱟᱱᱟ ᱟᱨ ᱚᱞ ᱪᱤᱠᱤ ᱞᱤᱯᱤ ᱛᱮ ᱪᱷᱟᱯᱟ ᱟᱠᱟᱱᱟ᱾ ᱟᱨ ᱡᱩᱫᱤ ᱵᱟᱭ ᱵᱟᱰᱟᱭᱟ, ᱮᱱᱠᱷᱟᱱ ᱵᱟᱰᱟᱭ ᱢᱟᱭ᱾ ᱟᱨᱦᱚᱸ ᱮᱴᱟᱜ ᱡᱟᱭᱜᱟ ᱠᱚᱨᱮ ᱯᱩᱛᱞᱟ ᱠᱚ ᱫᱚᱦᱚ ᱞᱮᱫᱼᱟ ᱥᱤ ᱯᱤ ᱥᱤᱝ ᱟᱜ, ᱡᱟᱦᱟᱸ ᱫᱚ ᱠᱚᱫᱢᱟ ᱵᱟᱡᱟᱨ ᱨᱮᱦᱚᱸ ᱩᱱᱤ ᱯᱩᱛᱞᱟ ᱠᱚ ᱫᱚᱦᱚ ᱟᱠᱟᱫᱼᱟ, ᱟᱨᱦᱚᱸ ᱠᱚ ᱟᱨᱫᱟᱥ ᱟᱠᱟᱫᱼᱟ ᱚᱱᱟ ᱴᱷᱮᱡ ᱩᱱᱤᱭᱟᱜ ᱯᱩᱛᱞᱟ ᱫᱚᱦᱚᱱ ᱥᱟᱶ ᱥᱟᱶ ᱛᱮᱠᱚ ᱢᱮᱱᱟ ᱦᱚᱲ ᱡᱟᱭᱜᱟ ᱨᱮ, ᱦᱚᱲ ᱢᱚᱦᱚᱞ ᱨᱮ, ᱴᱚᱞᱟ ᱨᱮ, ᱟᱹᱛᱩ ᱨᱮ ᱩᱱᱤᱭᱟᱜ ᱛᱮᱦᱮᱧ ᱯᱩᱛᱞᱟ ᱫᱚᱦᱚᱱ ᱫᱚᱨᱠᱟᱨ᱾ ᱪᱮᱫᱟᱜ ᱥᱮ ᱛᱮᱦᱮᱧ ᱡᱩᱫᱤ ᱟᱵᱚᱣᱟᱜ ᱵᱷᱟᱥᱟ ᱞᱤᱯᱤ ᱞᱟᱹᱜᱤᱫ ᱟᱵᱚ ᱩᱱᱟᱹᱜ ᱫᱤᱱ ᱠᱷᱚᱱ ᱞᱟᱹᱲᱦᱟᱹᱭ ᱞᱟᱹᱲᱦᱟᱹᱭ ᱛᱮᱵᱚᱱ ᱦᱮᱡ ᱟᱠᱟᱱᱟ, ᱛᱮᱦᱮᱧ ᱟᱵᱚ ᱵᱚ ᱛᱟᱭᱚᱢᱚᱜ ᱠᱚᱢᱡᱳᱨᱚᱜ, ᱮᱸᱰᱮᱠᱷᱟᱱ ᱟᱵᱚᱣᱟᱜ ᱛᱮᱦᱮᱧ ᱵᱷᱟᱥᱟ ᱡᱟᱦᱟᱸ ᱫᱚ ᱠᱟᱱᱟ ᱞᱤᱯᱤ ᱛᱟᱵᱚ ᱫᱟᱵᱟᱜᱼᱟ ᱟᱨ ᱡᱟᱦᱟᱸ ᱞᱮᱠᱟᱛᱮ ᱟᱵᱚᱣᱟᱜ ᱢᱟᱲᱟᱝᱚᱜ ᱠᱟᱱᱟ ᱚᱱᱟ ᱦᱚᱸ ᱵᱟᱭ ᱨᱟᱠᱟᱵᱼᱟ᱾ ᱟᱫᱚ ᱡᱟᱦᱟᱸ ᱵᱚᱡᱚᱴ ᱨᱮᱭᱟᱜ ᱵᱤᱨᱳᱫᱷᱮᱫ ᱫᱚ ᱥᱤ ᱯᱤ ᱥᱤᱝ, ᱚᱱᱟ ᱵᱚᱡᱚᱴ ᱜᱮ ᱠᱤᱪᱷᱩ ᱫᱤᱱ ᱞᱟᱦᱟᱛᱮ ᱡᱟᱦᱟᱸ ᱯᱮᱯᱟᱨ ᱠᱚᱨᱮ ᱪᱷᱟᱯᱟᱜ ᱠᱟᱱ ᱛᱟᱦᱮᱱᱟ, ᱟᱫᱚ ᱚᱱᱟᱜᱮ ᱡᱟᱦᱟᱸ ᱚᱞ ᱛᱟᱦᱮᱸ ᱠᱟᱱᱟ ᱵᱟᱝ ᱮ ᱵᱩᱡᱷᱟᱹᱣ ᱫᱟᱲᱮᱭᱟᱜ ᱠᱟᱱᱟ, ᱚᱱᱟᱜᱮ ᱫᱮᱞᱟ ᱠᱟᱹᱴᱤᱡ ᱜᱟᱱ ᱢᱟᱴᱷᱤ ᱠᱷᱟᱴᱚ ᱢᱟᱪᱷᱟ ᱛᱮᱵᱚᱱ ᱟᱸᱡᱚᱢᱟ ᱡᱮ ᱪᱮᱫ ᱚᱞ ᱛᱟᱦᱮᱸ ᱠᱟᱱᱟ ᱚᱱᱟᱨᱮ᱾ ᱚᱱᱟ ᱨᱮᱫᱚ ᱛᱟᱦᱮᱸ ᱠᱟᱱᱟ ᱦᱟᱢᱤᱱᱠᱟᱨ ᱵᱚᱡᱚᱴ, ᱢᱟᱨᱟᱝ ᱢᱟᱨᱟᱝ ᱡᱟᱦᱟᱸ ᱫᱚ ᱚᱞ ᱛᱟᱦᱮᱸ ᱠᱟᱱᱟ, ᱛᱟᱞᱟᱨᱮ ᱜᱳᱞ ᱜᱮ ᱞᱳᱜᱳ ᱛᱟᱦᱮᱸ ᱠᱟᱱᱟ, ᱚᱱᱟ ᱵᱤᱪ ᱨᱮ ᱛᱟᱦᱮᱸ ᱠᱟᱱᱟ ᱦᱟᱢᱤᱱᱠᱟᱨ ᱵᱚᱡᱚᱴ ᱚᱞ ᱢᱮᱱᱛᱮ ᱛᱟᱦᱮᱸ ᱠᱟᱱᱟ᱾ ᱚᱱᱟ ᱥᱟᱶ ᱥᱟᱶᱛᱮ ᱚᱞᱚᱜ ᱚᱞᱚᱜ ᱯᱚᱭᱮᱱᱴ ᱛᱟᱦᱮᱸ ᱠᱟᱱᱟ, ᱡᱟᱦᱟᱸ ᱫᱚ 1 ᱱᱚᱢᱵᱚᱨ ᱨᱮ ᱛᱟᱦᱮᱸ ᱠᱟᱱᱟ ᱪᱟᱥᱵᱟᱥ ᱨᱮᱱᱟᱜ ᱤᱫᱤ ᱠᱟᱛᱮ ᱛᱟᱦᱮᱸ ᱠᱟᱱᱟ, ᱟᱨ 2 ᱱᱚᱢᱵᱚᱨ ᱨᱮᱫᱚ ᱛᱟᱦᱮᱸ ᱠᱟᱱᱟ ᱟᱹᱛᱩ ᱪᱮᱫ ᱞᱮᱠᱟ ᱞᱟᱦᱟᱜᱼᱟ, ᱟᱹᱛᱩ ᱞᱟᱦᱟᱱᱛᱤ, ᱚᱱᱟ ᱚᱞ ᱛᱟᱦᱮᱸ ᱠᱟᱱᱟ, ᱟᱨ 3 ᱱᱚᱢᱵᱚᱨ ᱨᱮᱫᱚ ᱛᱟᱦᱮᱸ ᱠᱟᱱᱟ ᱟᱹᱛᱩ ᱨᱮᱱᱟᱜ ᱠᱟᱹᱢᱤ, ᱢᱟᱱᱮ ᱟᱹᱛᱩ ᱨᱮᱱᱟᱜ ᱠᱟᱹᱢᱤ ᱪᱮᱫ ᱞᱮᱠᱟ ᱛᱮᱵᱚᱱ ᱛᱚᱨᱟᱣᱟ, ᱪᱮᱫ ᱞᱮᱠᱟ ᱵᱚᱱ ᱯᱟᱨᱚᱢᱟ, ᱚᱱᱟ ᱚᱞ ᱛᱟᱦᱮᱸ ᱠᱟᱱᱟ, ᱟᱨ 4 ᱱᱚᱢᱵᱚᱨ ᱨᱮᱫᱚ ᱛᱟᱦᱮᱸ ᱠᱟᱱᱟ ᱥᱠᱩᱞ ᱟᱹᱠᱤᱞ ᱟᱨ ᱞᱟᱦᱟ ᱥᱮᱱᱟᱜ ᱟᱹᱠᱤᱞ, ᱚᱱᱟ ᱚᱞ ᱛᱟᱦᱮᱸ ᱠᱟᱱᱟ᱾ ᱟᱫᱚ 5 ᱱᱚᱢᱵᱚᱨ ᱨᱮᱫᱚ ᱛᱟᱦᱮᱸ ᱠᱟᱱᱟ ᱥᱨᱚᱢ ᱱᱤᱭᱳᱡᱚᱱ ᱯᱨᱚᱥᱤᱠᱠᱷᱚᱱ ᱟᱨ ᱠᱳᱥᱚᱞ ᱵᱤᱵᱷᱟᱜᱽ, ᱚᱱᱠᱟ ᱜᱮ ᱟᱭᱢᱟ ᱜᱟᱱ ᱛᱟᱦᱮᱸ ᱠᱟᱱᱟ, ᱠᱤᱪᱷᱩ ᱜᱟᱱ ᱯᱚᱭᱮᱱᱴ ᱰᱷᱮᱨ ᱜᱟᱱ ᱛᱟᱦᱮᱸ ᱠᱟᱱᱟ᱾ ᱟᱫᱚ ᱚᱱᱟ ᱠᱟᱛᱷᱟ ᱜᱮ ᱩᱱᱤ ᱵᱟᱝ ᱮ ᱵᱩᱡᱷᱟᱹᱣ ᱫᱟᱲᱮ ᱟᱠᱟᱫ ᱛᱮ ᱚᱱᱟ ᱨᱮ ᱵᱤᱨᱳᱫᱷ ᱟᱠᱟᱫ, ᱚᱱᱟ ᱠᱟᱛᱷᱟ ᱚᱱᱮ ᱨᱮ ᱨᱚᱲᱚᱜ ᱠᱟᱱᱟ, ᱧᱮᱞᱚᱜ ᱠᱟᱱᱟ᱾ ᱟᱨᱦᱚᱸ ᱢᱤᱫ ᱢᱟᱨᱟᱝ ᱠᱷᱚᱵᱚᱨ ᱨᱮ ᱥᱟᱱᱟᱢ ᱠᱚᱜᱮ ᱵᱚᱱ ᱵᱟᱲᱟᱭᱟ, ᱪᱟᱞᱟᱣᱮᱱ 8 ᱢᱟᱨᱪ ᱦᱤᱞᱳᱜ ᱱᱤᱭᱩ ᱡᱟᱨᱯᱟ ᱚᱯᱮᱨᱟ ᱢᱤᱫ ᱵᱚᱥ ᱮᱠᱥᱤᱰᱮᱱᱴ ᱦᱩᱭᱮᱱ ᱠᱷᱟᱹᱛᱤᱨ ᱛᱮ ᱩᱱᱤᱭᱟᱜ ᱟᱭᱢᱟ ᱜᱟᱱ ᱥᱟᱢᱟᱱ ᱠᱚ ᱱᱚᱠᱥᱟᱱ ᱮᱱᱟ ᱟᱨ ᱥᱟᱶ ᱥᱟᱶᱛᱮ ᱩᱱᱤᱭᱟᱜ ᱡᱟᱛᱨᱟ ᱯᱟᱨᱴᱤ ᱦᱚᱸ ᱵᱚᱱᱫᱚᱭᱮᱱᱟ, ᱥᱮ ᱡᱟᱦᱟᱸ ᱠᱚᱨᱮ ᱡᱟᱛᱨᱟᱭᱮᱫ ᱛᱟᱦᱮᱱᱟ ᱚᱱᱟ ᱠᱚᱭ ᱠᱮᱱᱥᱮᱞ ᱠᱮᱜᱼᱟ᱾ ᱟᱨ ᱛᱮᱦᱮᱧ ᱠᱷᱚᱱᱟᱜ ᱥᱮ ᱚᱱᱟ ᱦᱤᱞᱳᱜ ᱠᱷᱚᱱᱟᱜ ᱫᱚ ᱡᱟᱛᱨᱟ ᱯᱩᱨᱟᱹ ᱵᱚᱱᱫᱚᱭᱮᱱᱟ᱾ ᱚᱱᱟ ᱥᱟᱶ ᱥᱟᱶᱛᱮ ᱩᱱᱤ ᱨᱮ ᱡᱟᱦᱟᱸ ᱠᱚ ᱠᱟᱹᱢᱤᱭᱮᱫ ᱛᱟᱦᱮᱱᱟ ᱠᱟᱹᱢᱤᱭᱟᱹ ᱠᱚᱦᱚᱸ ᱦᱟᱹᱵᱩ ᱰᱟᱹᱵᱩ ᱨᱮ ᱦᱟᱞᱮ ᱰᱟᱞᱮ ᱨᱮ ᱚᱱᱛᱮ ᱱᱚᱛᱮᱭᱮᱱᱟ ᱠᱚ, ᱵᱟᱲᱟᱭᱚᱜ ᱠᱟᱱᱟ᱾ ᱟᱨ ᱱᱤᱭᱩ ᱡᱟᱨᱯᱟ ᱚᱯᱮᱨᱟ ᱡᱟᱦᱟᱸ ᱥᱚᱝᱜᱚᱴᱷᱚᱱ ᱛᱟᱦᱮᱸ ᱠᱟᱱᱟ ᱚᱱᱟ ᱦᱚᱸ ᱨᱟᱹᱯᱩᱫ ᱮᱱᱟ᱾ ᱵᱚᱥ ᱮᱠᱥᱤᱰᱮᱱᱴ ᱫᱚ ᱪᱤᱠᱟᱹᱛᱮ ᱦᱩᱭᱱᱟ? ᱵᱚᱥ ᱮᱠᱥᱤᱰᱮᱱᱴ ᱫᱚ ᱱᱚᱝᱠᱟ ᱠᱟᱨᱚᱱ ᱛᱮ ᱦᱩᱭᱱᱟ, ᱡᱟᱦᱟᱸ ᱫᱚ ᱪᱟᱞᱟᱜ ᱠᱟᱱ ᱛᱟᱦᱮᱱᱟᱠᱚ ᱡᱟᱛᱨᱟ ᱞᱟᱹᱜᱤᱫ ᱛᱮ, ᱚᱸᱰᱮᱱᱟᱜ ᱰᱟᱦᱟᱨ ᱰᱟᱦᱟᱨ ᱫᱚ ᱟᱹᱰᱤ ᱜᱮ ᱠᱷᱟᱨᱟᱯ ᱛᱟᱦᱮᱸ ᱠᱟᱱᱟ᱾ ᱟᱫᱚ ᱠᱷᱟᱨᱟᱯ ᱛᱟᱦᱮᱸ ᱠᱟᱱ ᱠᱷᱟᱹᱛᱤᱨ ᱛᱮ ᱵᱚᱥ ᱰᱨᱟᱭᱵᱷᱟᱨ ᱫᱚ ᱵᱚᱥ ᱴᱟ ᱛᱤᱸᱜᱩ ᱦᱚᱴᱚ ᱠᱟᱛᱮ ᱰᱟᱦᱟᱨ ᱧᱮᱧᱮᱞ ᱪᱟᱞᱟᱣ ᱞᱮᱱᱟ᱾ ᱟᱫᱚ ᱡᱚᱠᱷᱚᱱ ᱰᱟᱦᱟᱨ ᱧᱮᱞ ᱠᱟᱛᱮ ᱨᱩᱣᱟᱹᱲ ᱮᱱᱟᱭ, ᱩᱱ ᱡᱚᱠᱷᱚᱱ ᱵᱚᱥ ᱨᱮ ᱫᱮᱡ ᱠᱟᱛᱮ ᱵᱚᱥ ᱜᱟᱹᱰᱤ ᱪᱟᱹᱞᱩ ᱠᱮᱜᱼᱟᱭ᱾ ᱟᱨ ᱪᱟᱹᱞᱩ ᱡᱚᱠᱷᱚᱱ ᱩᱱ ᱨᱮᱫᱚ ᱮᱭᱟᱨ ᱵᱨᱮᱠ, ᱡᱟᱦᱟᱸ ᱫᱚᱵᱚ ᱢᱮᱛᱟᱜ ᱠᱟᱱᱟ ᱵᱨᱮᱠ ᱛᱮ, ᱡᱟᱦᱟᱸ ᱫᱚ ᱦᱟᱣᱟ ᱛᱮ ᱵᱨᱮᱠ ᱮ ᱥᱟᱵᱟ, ᱚᱸᱰᱮᱱᱟᱜ ᱦᱟᱣᱟ ᱪᱟᱵᱟ ᱞᱮᱱ ᱛᱟᱦᱮᱱᱟ᱾ ᱵᱨᱮᱠ ᱨᱮᱱᱟᱜ ᱦᱟᱣᱟ ᱪᱟᱵᱟ ᱞᱮᱱ ᱠᱷᱟᱹᱛᱤᱨ ᱛᱮ ᱵᱚᱥ ᱫᱚ ᱛᱟᱭᱚᱢ ᱥᱮᱫ ᱛᱮᱜᱮ ᱜᱩᱲᱠᱟᱹᱣ ᱮᱱᱟ ᱟᱨ ᱵᱨᱮᱠ ᱵᱟᱭ ᱥᱟᱵ ᱞᱮᱫ ᱠᱷᱟᱹᱛᱤᱨ ᱛᱮ ᱵᱚᱥ ᱫᱚ ᱛᱟᱭᱚᱢ ᱥᱮᱫ ᱛᱮᱜᱮ ᱯᱟᱹᱪᱷᱞᱟᱹ ᱯᱟᱹᱪᱷᱞᱟᱹ ᱛᱮ, ᱯᱟᱹᱪᱷᱞᱟᱹ ᱯᱟᱹᱪᱷᱞᱟᱹ ᱛᱮ ᱢᱤᱫ ᱚᱱᱠᱟᱱ ᱡᱟᱭᱜᱟ ᱨᱮ ᱵᱚᱞᱚᱭᱮᱱᱟ, ᱡᱟᱦᱟᱸ ᱫᱚ ᱢᱤᱫᱴᱟᱝ ᱢᱟᱨᱟᱝ ᱜᱷᱚᱴᱚᱱᱟ ᱜᱷᱚᱴᱟᱣ ᱮᱱᱟ ᱟᱨ ᱵᱟᱥ ᱫᱚ ᱯᱟᱞᱴᱤᱭᱮᱱᱟ ᱟᱨ ᱟᱭᱢᱟ ᱜᱟᱱ ᱦᱚᱲ ᱠᱚ ᱡᱷᱟᱜ ᱮᱱᱟ, ᱢᱮᱱᱠᱷᱟᱱ ᱡᱟᱦᱟᱸᱭ ᱠᱚᱫᱚ ᱚᱱᱠᱟ ᱡᱤᱣᱤ ᱫᱚ ᱵᱟᱭ ᱪᱟᱞᱟᱣ᱾